ᱡᱚᱦᱟᱨ ᱜᱮ ᱜᱟᱛᱮ ᱠᱚ, ᱡᱷᱟᱲᱠᱷᱚᱸᱰ ᱨᱮᱱᱟᱜ ᱯᱩᱨᱵᱤ ᱥᱤᱝᱵᱷᱩᱢ ᱨᱮᱱᱟᱜ ᱵᱮᱦᱨᱟᱜᱚᱲᱟ ᱯᱨᱚᱠᱷᱚᱸᱰ ᱚᱱᱛᱚᱨᱜᱚᱛ ᱥᱚᱱᱨᱮᱠᱷᱟ ᱱᱚᱫᱤ ᱨᱮ ᱵᱟᱨᱭᱟ ᱡᱤᱱᱫᱟ ᱟᱢᱮᱨᱤᱠᱟᱱ ᱵᱟᱢ ᱧᱟᱢ ᱞᱮᱱᱟ ᱜᱟᱛᱮ ᱠᱚ᱾ ᱟᱹᱰᱤ ᱫᱩᱠᱷᱟᱱ ᱠᱷᱚᱵᱚᱨ ᱛᱟᱦᱮᱸ ᱞᱮᱱᱟ ᱱᱚᱣᱟ ᱟᱵᱚ ᱡᱚᱛᱚ ᱡᱷᱟᱲᱠᱷᱚᱸᱰ ᱣᱟᱥᱤ ᱞᱟᱹᱜᱤᱫ ᱫᱚ᱾ ᱞᱮᱠᱤᱱ ᱡᱟᱦᱟᱸ ᱵᱟᱢ ᱥᱠᱚᱣᱟᱰ ᱨᱮᱱ ᱴᱤᱢ ᱢᱮᱱᱟᱜ ᱠᱚᱣᱟ, ᱤᱱᱰᱤᱭᱟᱱ ᱟᱨᱢᱤ ᱨᱮᱱ ᱡᱟᱦᱟᱸ ᱴᱤᱢ ᱢᱮᱱᱟᱜ ᱠᱚᱣᱟ, ᱩᱱᱠᱩᱣᱟᱜ ᱥᱩᱡᱽᱵᱩᱡᱽ ᱟᱨ ᱥᱟᱹᱦᱤ ᱴᱟᱭᱤᱢ ᱨᱮ ᱥᱟᱹᱦᱤ ᱫᱤᱢᱟᱜᱽ ᱨᱮᱱᱟᱜ ᱠᱚ ᱤᱥᱛᱮᱢᱟᱞ ᱠᱮᱫᱟ ᱟᱨ ᱯᱷᱟᱭᱱᱟᱞᱤ ᱚᱱᱟ ᱫᱚᱠᱚ ᱰᱤᱯᱷᱤᱭᱩᱡᱽ ᱪᱩᱠᱟᱹᱣ ᱠᱮᱫᱟ ᱜᱟᱛᱮ ᱠᱚ᱾ ᱞᱮᱠᱤᱱ ᱟᱨᱦᱚᱸ ᱢᱤᱫᱴᱮᱡ ᱵᱟᱢ ᱥᱠᱚᱣᱟᱰ ᱨᱮᱱ ᱴᱤᱢ ᱟᱹᱰᱤ ᱢᱟᱨᱟᱝ ᱪᱤᱡᱽ ᱠᱚ ᱠᱷᱩᱞᱟᱥᱟᱣ ᱟᱠᱟᱫ ᱛᱟᱞᱮᱭᱟ, ᱱᱚᱣᱟ ᱵᱷᱤᱰᱤᱭᱳ ᱨᱮ ᱰᱤᱴᱮᱞ ᱛᱮ ᱵᱟᱲᱟᱭ ᱨᱮᱱᱟᱜ ᱵᱚᱱ ᱠᱳᱥᱤᱥᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱡᱟᱦᱟᱸ ᱚᱱᱟ ᱥᱚᱱᱨᱮᱠᱷᱟ ᱱᱚᱫᱤ ᱨᱮ ᱵᱟᱞᱩ ᱠᱷᱟᱱᱟᱱ ᱦᱩᱭᱩᱜ ᱠᱟᱱ ᱛᱟᱦᱮᱱᱟ ᱟᱨ ᱩᱱ ᱥᱚᱢᱚᱭ ᱨᱮᱜᱮ ᱟᱪᱟᱱᱚᱠ ᱢᱤᱫᱴᱮᱡ ᱟᱡᱤᱵᱚ ᱜᱟᱨᱤᱵᱚ ᱪᱤᱡᱽ ᱧᱟᱢ ᱮᱱᱟ, ᱡᱟᱦᱟᱸ ᱫᱚ ᱢᱤᱫᱴᱮᱡ ᱱᱚᱣᱟ ᱨᱮᱱᱟᱜ ᱥᱟᱭᱤᱡᱽ ᱫᱚ ᱜᱮᱥ ᱴᱟᱝᱠᱤ ᱞᱮᱠᱟ ᱛᱟᱦᱮᱸ ᱞᱮᱱᱟ᱾ ᱞᱮᱠᱤᱱ ᱡᱟᱵ ᱱᱚᱣᱟ ᱪᱤᱡᱽ ᱵᱟᱠᱚ ᱵᱩᱡᱷᱟᱹᱣ ᱫᱟᱲᱮᱭᱟᱫᱟ, ᱛᱚ ᱯᱩᱞᱤᱥ ᱯᱨᱚᱥᱟᱥᱚᱱ ᱱᱚᱣᱟ ᱨᱮᱱᱟᱜ ᱡᱟᱱᱠᱟᱨᱤ ᱠᱚ ᱮᱢᱟᱜ ᱠᱚᱣᱟ ᱟᱨ ᱯᱩᱞᱤᱥ ᱯᱨᱚᱥᱟᱥᱚᱱ ᱦᱮᱡ ᱠᱟᱛᱮ ᱱᱚᱣᱟ ᱫᱚ ᱵᱟᱢ ᱠᱮ ᱨᱩᱯ ᱨᱮᱠᱚ ᱞᱟᱹᱭ ᱠᱮᱫᱟ ᱠᱤ ᱱᱚᱣᱟ ᱫᱚ ᱢᱤᱫᱴᱮᱡ ᱡᱤᱱᱫᱟ ᱵᱟᱢ ᱠᱟᱱᱟ᱾ ᱟᱨ ᱡᱟᱵ ᱱᱚᱣᱟ ᱵᱟᱢ ᱯᱷᱟᱭᱱᱟᱞᱤ ᱧᱟᱢ ᱪᱩᱠᱟᱹᱣ ᱮᱱᱟ, ᱛᱚ ᱨᱟᱸᱪᱤ ᱠᱷᱚᱱ ᱵᱟᱢ ᱥᱠᱚᱣᱟᱰ ᱨᱮᱱ ᱴᱤᱢ ᱠᱚ ᱯᱚᱦᱚᱸᱪᱟᱣ ᱮᱱᱟ ᱟᱨ ᱱᱚᱣᱟ ᱵᱟᱨᱮᱛᱮ ᱟᱠᱚᱣᱟᱜ ᱟᱱᱰᱟᱨ ᱠᱚᱱᱴᱨᱳᱞ ᱨᱮ ᱱᱚᱣᱟ ᱵᱟᱢ ᱠᱚ ᱫᱚᱦᱚ ᱠᱮᱫᱟ᱾ ᱞᱮᱠᱤᱱ ᱥᱟᱱᱟᱢ ᱠᱷᱚᱱ ᱤᱱᱴᱟᱨᱮᱥᱴᱤᱝ ᱠᱟᱛᱷᱟ ᱫᱚ ᱱᱚᱣᱟ ᱠᱟᱱᱟ ᱜᱟᱛᱮ ᱠᱚ, ᱠᱩᱪ ᱢᱟᱦᱟᱱ ᱤᱱᱥᱟᱱ ᱟᱵᱚᱣᱟᱜ ᱡᱷᱟᱲᱠᱷᱚᱸᱰ ᱨᱮᱱ ᱜᱮ, ᱡᱟᱦᱟᱸ ᱫᱚ ᱱᱚᱣᱟ ᱵᱟᱢ ᱠᱮ ᱥᱟᱛᱷ ᱟᱭᱢᱟ ᱜᱟᱱ ᱥᱮᱞᱯᱷᱤ ᱟᱨ ᱯᱷᱳᱴᱳ ᱠᱚ ᱠᱷᱤᱪᱟᱹᱣ ᱪᱩᱠᱟᱹᱣ ᱠᱟᱜᱼᱟ᱾ ᱜᱟᱛᱮ ᱠᱚ, ᱱᱚᱣᱟ ᱫᱚ ᱚᱱᱟ ᱠᱟᱛᱷᱟ ᱜᱮ ᱦᱩᱭᱱᱟ, ᱡᱮᱭᱥᱮ ᱢᱤᱫᱴᱮᱡ ᱢᱟᱜᱟᱨᱢᱟᱪᱷᱟᱜ ᱢᱚᱪᱟ ᱨᱮ ᱛᱤ ᱥᱟᱢᱵᱟᱣ ᱵᱟᱨᱟᱵᱟᱨᱤ᱾ ᱪᱮᱫᱟᱜ ᱥᱮ ᱡᱤᱱᱫᱟ ᱵᱟᱢ ᱨᱮᱱᱟᱜ ᱢᱚᱛᱞᱚᱵ ᱫᱚ ᱦᱩᱭᱩᱜ ᱠᱟᱱᱟ ᱠᱟᱵᱷᱤ ᱵᱷᱤ ᱱᱚᱣᱟ ᱫᱚ ᱰᱤᱯᱷᱤᱭᱩᱡᱽ, ᱢᱚᱛᱞᱚᱵ ᱠᱟᱵᱷᱤ ᱵᱷᱤ ᱵᱤᱥᱯᱷᱳᱴ ᱦᱩᱭ ᱫᱟᱲᱮ ᱠᱚᱜᱼᱟ ᱡᱟᱵ ᱛᱟᱠ ᱰᱤᱯᱷᱤᱭᱩᱡᱽ ᱵᱟᱝ ᱦᱩᱭᱩᱜᱼᱟ᱾ ᱞᱮᱠᱤᱱ ᱜᱟᱛᱮ ᱠᱚ, ᱱᱤᱛᱚᱜ ᱫᱚ ᱯᱷᱟᱭᱱᱟᱞᱤ ᱱᱚᱣᱟ ᱨᱮᱱᱟᱜ ᱥᱟᱠᱥᱮᱥᱯᱷᱩᱞᱤ ᱰᱤᱯᱷᱤᱭᱩᱡᱚᱱ ᱫᱚ ᱦᱩᱭ ᱪᱩᱠᱟᱹᱣ ᱠᱟᱱᱟ᱾ ᱟᱨ ᱫᱮᱞᱟ ᱵᱚᱱ ᱵᱟᱲᱟᱭᱟ ᱠᱤ ᱱᱚᱣᱟ ᱵᱟᱢ ᱪᱮᱫ ᱞᱮᱠᱟ ᱛᱮᱠᱚ ᱰᱤᱯᱷᱤᱭᱩᱡᱽ ᱠᱮᱫᱟ᱾ ᱜᱟᱛᱮ ᱠᱚ, ᱵᱟᱢ ᱰᱤᱯᱷᱤᱭᱩᱡᱽ ᱫᱚ ᱢᱤᱫᱴᱮᱡ ᱠᱚᱭ ᱵᱟᱪᱪᱚ ᱠᱟ ᱠᱷᱮᱞ ᱫᱚ ᱵᱟᱝ ᱠᱟᱱᱟ, ᱱᱚᱣᱟ ᱫᱚ ᱟᱹᱰᱤ ᱢᱟᱨᱟᱝ ᱢᱤᱫᱴᱮᱡ ᱴᱟᱥᱠ ᱦᱩᱭ ᱫᱟᱲᱮᱭᱟᱜᱼᱟ᱾ ᱪᱮᱫᱟᱜ ᱥᱮ ᱡᱟᱵ ᱵᱷᱤ ᱵᱟᱢ ᱵᱤᱥᱯᱷᱳᱴᱚᱜ ᱛᱟᱦᱮᱱᱟ, ᱛᱚ ᱟᱭᱢᱟ ᱜᱟᱱ ᱮᱨᱤᱭᱟ ᱨᱮ ᱦᱚᱲᱮ ᱯᱨᱚᱵᱷᱟᱵᱤᱛ ᱫᱟᱲᱮ ᱠᱚᱣᱟ, ᱟᱭᱢᱟ ᱜᱟᱱ ᱡᱟᱱ ᱢᱟᱞ ᱨᱮᱱᱟᱜ ᱱᱩᱠᱥᱟᱱ ᱦᱩᱭ ᱫᱟᱲᱮ ᱠᱚᱜᱼᱟ᱾ ᱞᱮᱠᱤᱱ ᱤᱱᱰᱤᱭᱟᱱ ᱟᱨᱢᱤ ᱟᱨ ᱱᱚᱣᱟ ᱵᱟᱢ ᱥᱠᱚᱣᱟᱰ ᱨᱮᱱ ᱡᱟᱦᱟᱸ ᱛᱤᱱᱟᱹᱜ ᱴᱤᱢ ᱠᱚ ᱛᱟᱦᱮᱸ ᱞᱮᱱᱟ, ᱩᱱᱠᱩᱣᱟᱜ ᱥᱩᱡᱽ ᱵᱩᱡᱽ ᱛᱮ ᱱᱚᱣᱟ ᱫᱚ ᱥᱟᱠᱥᱮᱥᱯᱷᱩᱞᱤ ᱢᱚᱛᱞᱚᱵ ᱰᱤᱯᱷᱤᱭᱩᱡᱚᱱ ᱦᱩᱭ ᱪᱩᱠᱟᱹᱣ ᱠᱟᱱᱟ᱾ ᱞᱮᱠᱤᱱ ᱜᱟᱛᱮ ᱠᱚ, ᱱᱚᱣᱟ ᱵᱟᱢ ᱡᱟᱵ ᱰᱤᱯᱷᱤᱭᱩᱡᱽ ᱦᱩᱭᱱᱟ, ᱛᱚ 100 ᱢᱤᱴᱟᱨ ᱢᱤᱫᱴᱮᱡ ᱮᱠᱫᱚᱢ ᱡᱚᱵᱚᱨᱡᱚᱥᱛ ᱫᱷᱩᱣᱟᱹ ᱟᱥᱯᱟᱥ ᱨᱮᱱᱟᱜ ᱮᱨᱤᱭᱟ ᱨᱮ ᱯᱩᱨᱟᱹ ᱫᱷᱩᱣᱟᱹ ᱫᱷᱩᱣᱟᱹ ᱦᱩᱭ ᱪᱩᱠᱟᱹᱣ ᱮᱱᱟ᱾ ᱪᱮᱫᱟᱜ ᱥᱮ ᱱᱚᱣᱟ ᱫᱚ ᱢᱤᱫᱴᱮᱡ ᱡᱤᱱᱫᱟ ᱵᱟᱢ ᱛᱟᱦᱮᱸ ᱞᱮᱱᱟ ᱟᱨ ᱵᱟᱱᱟᱨ ᱵᱟᱢ ᱜᱮ ᱱᱚᱣᱟ ᱨᱮᱱᱟᱜ ᱰᱤᱯᱷᱤᱭᱩᱡᱚᱱ ᱫᱚ ᱥᱟᱠᱥᱮᱥᱯᱷᱩᱞᱤ ᱦᱩᱭ ᱪᱩᱠᱟᱹᱣ ᱠᱟᱱᱟ᱾ ᱜᱟᱛᱮ ᱠᱚ, ᱵᱟᱢ ᱰᱤᱯᱷᱤᱭᱩᱡᱚᱱ ᱠᱷᱚᱱ ᱞᱟᱦᱟ ᱨᱮᱫᱚ ᱯᱩᱞᱤᱥ ᱡᱟᱦᱟᱸ ᱛᱤᱱᱟᱹᱜ ᱠᱚ ᱛᱟᱦᱮᱸ ᱞᱮᱱᱟ, ᱡᱟᱦᱟᱸ ᱛᱤᱱᱟᱹᱜ ᱵᱟᱢ ᱥᱠᱚᱣᱟᱰ ᱨᱮᱱ ᱴᱤᱢ ᱠᱚ ᱛᱟᱦᱮᱸ ᱞᱮᱱᱟ, 1 ᱠᱤᱞᱳᱢᱤᱴᱟᱨ ᱫᱩᱨ ᱠᱷᱚᱱ ᱚᱱᱟ ᱨᱮᱱᱟᱜ ᱠᱚ ᱱᱤᱜᱨᱟᱱᱤᱭᱮᱫ ᱛᱟᱦᱮᱱᱟ ᱟᱨ ᱚᱱᱟ ᱫᱚ ᱨᱤᱢᱳᱴ ᱥᱮᱱᱥᱤᱝ ᱠᱮ ᱢᱚᱫᱚᱫ ᱛᱮ ᱚᱱᱟ ᱫᱚᱠᱚ ᱰᱤᱯᱷᱤᱭᱩᱡᱽ ᱠᱮᱫᱟ᱾ ᱜᱟᱛᱮ ᱠᱚ, ᱨᱤᱢᱳᱴ ᱥᱮᱱᱥᱤᱝ ᱫᱚ ᱢᱤᱫᱴᱮᱡ ᱚᱱᱠᱟᱱᱟᱜ ᱯᱨᱚᱥᱮᱥ ᱠᱟᱱᱟ ᱡᱟᱦᱟᱸ ᱫᱚ ᱵᱤᱱᱟ ᱡᱚᱴᱮᱫ ᱠᱟᱛᱮ ᱜᱮ ᱠᱳᱭ ᱵᱷᱤ ᱪᱤᱡᱽ ᱟᱵᱚ ᱵᱚᱱ ᱮᱠᱴᱤᱵᱷ ᱫᱟᱲᱮᱭᱟᱜᱼᱟ ᱭᱟ ᱵᱚᱱ ᱰᱤᱮᱠᱴᱤᱵᱷᱮᱴ ᱫᱟᱲᱮᱭᱟᱜᱼᱟ᱾ ᱛᱚ ᱱᱚᱣᱟ ᱫᱚ ᱚᱱᱠᱟᱱᱟᱜ ᱛᱟᱠᱱᱤᱠ ᱠᱮ ᱣᱟᱡᱟ ᱛᱮᱜᱮ ᱱᱚᱣᱟ ᱫᱚᱠᱚ ᱰᱤᱯᱷᱤᱭᱩᱡᱽ ᱪᱩᱠᱟᱹᱣ ᱠᱟᱜᱼᱟ᱾ ᱜᱟᱛᱮ ᱠᱚ, ᱱᱚᱣᱟ ᱰᱤᱯᱷᱤᱭᱩᱡᱽ ᱞᱟᱹᱜᱤᱫ ᱫᱚ ᱵᱟᱱᱟᱨ ᱟᱞᱟᱜᱽ ᱟᱞᱟᱜᱽ ᱡᱟᱭᱜᱟ ᱨᱮᱠᱚ ᱥᱤᱯᱷᱴ ᱠᱮᱫᱟ ᱟᱨ ᱠᱩᱪ ᱜᱤᱛᱤᱞ ᱨᱮᱱᱟᱜ ᱵᱚᱨᱟ ᱠᱚ ᱯᱮᱨᱮᱡ ᱠᱮᱫᱟ, ᱡᱟᱦᱟᱸ ᱣᱟᱡᱟ ᱛᱮ ᱱᱚᱣᱟ ᱨᱮᱱᱟᱜ ᱡᱟᱦᱟᱸ ᱯᱷᱮᱞᱟ ᱨᱮᱱᱟᱜ ᱡᱟᱦᱟᱸ ᱯᱨᱚᱵᱷᱟᱣ ᱛᱟᱦᱮᱱ ᱠᱟᱱᱟ, ᱚᱱᱟ ᱠᱚᱢ ᱞᱟᱹᱜᱤᱫ ᱛᱮ ᱱᱚᱣᱟ ᱫᱚᱠᱚ ᱵᱚᱨᱟ ᱨᱮ ᱜᱤᱛᱤᱞ ᱠᱚ ᱯᱮᱨᱮᱡ ᱠᱮᱫᱟ᱾ ᱜᱟᱛᱮ ᱠᱚ, ᱡᱟᱦᱟᱸ ᱨᱮᱜᱮ ᱟᱨᱢᱤᱭᱟᱜ ᱴᱨᱮᱱᱤᱝ ᱥᱮᱱᱴᱟᱨ ᱭᱟ ᱛᱚ ᱟᱨᱢᱤᱭᱟᱜ ᱡᱟᱦᱟᱸ ᱠᱮᱢᱯ ᱠᱚ ᱛᱟᱦᱮᱱ ᱠᱟᱱᱟ, ᱚᱸᱰᱮ ᱯᱮ ᱧᱮᱞ ᱠᱚᱛᱮ ᱠᱟ ᱠᱤ ᱵᱚᱨᱟ ᱨᱮ ᱥᱟᱢᱵᱟᱣ ᱠᱟᱛᱮ ᱟᱭᱢᱟ ᱜᱟᱱ ᱜᱤᱛᱤᱞ ᱛᱟᱦᱮᱱ ᱠᱟᱱᱟ, ᱪᱮᱫᱟᱜ ᱥᱮ ᱚᱱᱟ ᱫᱚ ᱜᱚᱞᱤ ᱟᱨ ᱵᱚᱢ ᱨᱮᱱᱟᱜ ᱡᱟᱦᱟᱸ ᱵᱤᱥᱯᱷᱳᱴ ᱢᱮᱱᱟᱜᱼᱟ, ᱚᱱᱟ ᱨᱮᱱᱟᱜ ᱯᱨᱚᱵᱷᱟᱣ ᱮ ᱠᱚᱢ ᱛᱟᱦᱮᱱᱟ᱾ ᱛᱚ ᱚᱱᱟᱛᱮ ᱚᱱᱠᱟ ᱟᱞᱟᱜᱽ ᱟᱞᱟᱜᱽ ᱡᱟᱭᱜᱟ ᱨᱮ ᱵᱟᱱᱟᱨ ᱵᱚᱢ ᱠᱚ ᱥᱤᱯᱷᱴ ᱠᱮᱫᱟ ᱟᱨ ᱵᱚᱨᱟ ᱨᱮᱱᱟᱜ ᱚᱲᱟᱜ ᱠᱚ ᱵᱮᱱᱟᱣ ᱠᱮᱫᱟ ᱟᱨ ᱚᱱᱟ ᱵᱷᱤᱛᱨᱤ ᱨᱮ ᱵᱚᱢ ᱠᱚ ᱫᱚᱦᱚ ᱠᱮᱫᱟ ᱟᱨ 1 ᱠᱤᱞᱳᱢᱤᱴᱟᱨ ᱫᱩᱨ ᱠᱷᱚᱱ ᱜᱮ ᱚᱱᱟ ᱫᱚᱠᱚ ᱰᱤᱯᱷᱤᱭᱩᱡᱽ ᱠᱮᱫᱟ, ᱮᱠᱴᱤᱵᱷ ᱠᱮᱫᱟ ᱠᱚ ᱟᱨ ᱰᱤᱯᱷᱤᱭᱩᱡᱽ ᱡᱟᱵ ᱦᱩᱭᱱᱟ ᱜᱟᱛᱮ ᱠᱚ, ᱛᱚ ᱚᱱᱟ ᱟᱥᱯᱟᱥ ᱨᱮ ᱯᱩᱨᱟᱹ ᱠᱮ ᱯᱩᱨᱟᱹ ᱫᱷᱩᱣᱟᱹ ᱦᱩᱭᱱᱟ᱾ ᱞᱮᱠᱤᱱ ᱜᱟᱛᱮ ᱠᱚ, ᱱᱚᱣᱟ ᱨᱮᱫᱚ ᱚᱠᱚᱭ ᱦᱚᱸ ᱱᱩᱠᱥᱟᱱ ᱵᱟᱝ ᱯᱚᱦᱪᱟᱣᱟᱜ ᱠᱚᱣᱟ, ᱪᱮᱫᱟᱜ ᱥᱮ ᱵᱚᱢ ᱥᱠᱚᱣᱟᱰ ᱨᱮᱱ ᱴᱤᱢ ᱟᱨ ᱡᱟᱦᱟᱸ ᱛᱤᱱᱟᱹᱜ ᱜᱮ ᱤᱱᱰᱤᱭᱟᱱ ᱟᱨᱢᱤ ᱠᱚ ᱛᱟᱦᱮᱸ ᱞᱮᱱᱟ ᱠᱚ, ᱵᱚᱦᱚᱛ ᱥᱩᱡᱽᱵᱩᱡᱽ ᱟᱨ ᱢᱤᱫᱴᱮᱱ ᱟᱹᱰᱤ ᱢᱟᱨᱟᱝ ᱨᱤᱠᱥ ᱠᱷᱮᱞ ᱠᱟᱛᱮ ᱱᱚᱣᱟ ᱵᱚᱢ ᱫᱚᱠᱚ ᱰᱤᱯᱷᱤᱭᱩᱡᱽ ᱠᱮᱫᱟ᱾ ᱜᱟᱛᱮ ᱠᱚ, ᱟᱭᱢᱟ ᱜᱟᱱ ᱦᱚᱲᱟᱜ ᱠᱮᱦᱱᱟ ᱛᱟᱦᱮᱸ ᱞᱮᱱᱟ ᱠᱤ ᱱᱚᱣᱟ ᱫᱚ ᱥᱮᱠᱮᱱᱰ ᱣᱟᱨᱞᱰ ᱣᱟᱨ ᱡᱟᱦᱟᱸ ᱦᱩᱭ ᱞᱮᱱᱟ, ᱩᱱ ᱥᱚᱢᱚᱭ ᱨᱮ ᱟᱵᱚᱣᱟᱜ ᱡᱷᱟᱲᱠᱷᱚᱸᱰ ᱫᱤᱥᱚᱢ ᱨᱮ ᱱᱚᱝᱠᱟᱱᱟᱜ ᱵᱚᱢ ᱫᱚᱠᱚ ᱧᱩᱨ ᱞᱮᱫᱟ ᱟᱨ ᱚᱱᱟ ᱵᱚᱢ ᱨᱮᱱᱟᱜ ᱟᱣᱥᱮᱥ ᱠᱟᱱ ᱜᱮᱭᱟ, ᱢᱮᱱ ᱫᱟᱲᱮᱭᱟᱜᱼᱟ ᱵᱚᱱ ᱡᱤᱱᱫᱟ ᱵᱚᱢ ᱜᱮ ᱛᱟᱦᱮᱸ ᱞᱮᱱᱟ, ᱡᱟᱦᱟᱸ ᱫᱚ ᱥᱚᱨᱱ ᱨᱮᱠᱷᱟ ᱱᱚᱫᱤ ᱨᱮ ᱟᱹᱛᱩ ᱠᱟᱛᱮ ᱦᱮᱡ ᱞᱮᱱᱟ᱾ ᱟᱨ ᱢᱤᱫᱴᱮᱡ ᱵᱚᱢ ᱦᱚᱸ ᱵᱟᱝ, ᱵᱟᱨᱭᱟ ᱵᱚᱢ ᱛᱟᱦᱮᱸ ᱞᱮᱱᱟ᱾ ᱜᱟᱛᱮ ᱠᱚ, ᱱᱚᱣᱟ ᱵᱚᱢ ᱫᱚ ᱱᱤᱛᱚᱜ ᱰᱤᱯᱷᱤᱭᱩᱡᱚᱱ ᱯᱷᱟᱭᱱᱟᱞᱤ ᱦᱩᱭ ᱪᱩᱠᱟᱹᱣ ᱠᱟᱱᱟ᱾ ᱢᱤᱫᱴᱮᱡ ᱵᱚᱢ ᱫᱚ 12 ᱵᱟᱡᱮ ᱠᱟᱛᱮ 25 ᱢᱤᱱᱤᱴ ᱨᱮᱠᱚ ᱰᱤᱯᱷᱤᱭᱩᱡᱽ ᱠᱮᱫᱟ ᱟᱨ ᱢᱤᱫᱴᱮᱡ ᱡᱟᱦᱟᱸ ᱫᱚᱥᱟᱨ ᱵᱚᱢ ᱛᱟᱦᱮᱸ ᱞᱮᱱᱟ, ᱚᱱᱟ ᱫᱚ 1 ᱵᱟᱡᱮ ᱠᱟᱛᱮ ᱠᱩᱪ ᱢᱤᱱᱤᱴ ᱨᱮ ᱚᱱᱟ ᱨᱮᱱᱟᱜ ᱰᱤᱯᱷᱤᱭᱩᱡᱚᱱ ᱦᱩᱭ ᱪᱩᱠᱟᱹᱣ ᱠᱟᱱᱟ᱾ ᱜᱟᱛᱮ ᱠᱚ, ᱱᱤᱛᱚᱜ ᱫᱚ ᱠᱳᱭ ᱵᱚᱛᱚᱨᱟᱱ ᱠᱟᱛᱷᱟ ᱵᱟᱝ ᱠᱟᱱᱟ, ᱞᱮᱠᱤᱱ ᱥᱟᱱᱟᱢ ᱠᱷᱚᱱ ᱟᱨ ᱢᱤᱫᱴᱮᱡ ᱠᱟᱛᱷᱟ ᱠᱚ ᱠᱷᱩᱞᱟᱥᱟ ᱟᱠᱟᱫ ᱵᱚᱢ ᱥᱠᱚᱣᱟᱰ ᱨᱮᱱ ᱴᱤᱢ, ᱡᱟᱵ ᱥᱚᱨᱱ ᱨᱮᱠᱷᱟ ᱱᱚᱫᱤ ᱨᱮ ᱵᱟᱨᱭᱟ ᱵᱚᱢ ᱧᱟᱢ ᱫᱟᱲᱮᱭᱟᱜᱼᱟ, ᱛᱚ ᱡᱷᱟᱲᱠᱷᱚᱸᱰ ᱨᱮᱱᱟᱜ ᱠᱟᱹᱭ ᱟᱞᱟᱜᱽ ᱟᱞᱟᱜᱽ ᱡᱟᱭᱜᱟ ᱨᱮ ᱦᱳ ᱥᱟᱠᱛᱟ ᱦᱟᱭ, 100% ᱫᱚ ᱵᱟᱝ, ᱞᱮᱠᱤᱱ ᱦᱳ ᱥᱟᱠᱛᱟ ᱦᱟᱭ ᱠᱤ ᱟᱨᱦᱚᱸ ᱱᱚᱝᱠᱟᱱᱟᱜ ᱠᱳᱭ ᱵᱚᱢ ᱨᱮᱱᱟᱜ ᱟᱣᱥᱮᱥ ᱦᱩᱭ ᱫᱟᱲᱮᱭᱟᱜᱼᱟ᱾ ᱛᱚ ᱚᱱᱟᱛᱮ ᱡᱟᱦᱟᱸ ᱨᱮᱜᱮ ᱟᱵᱚ ᱠᱳᱭ ᱱᱚᱝᱠᱟᱱ ᱟᱡᱤᱵᱚ ᱜᱟᱨᱤᱵᱚ ᱪᱤᱡᱽ ᱵᱚᱱ ᱧᱮᱞ ᱠᱷᱟᱱ ᱫᱚ ᱥᱟᱱᱟᱢ ᱠᱷᱚᱱ ᱞᱟᱦᱟᱨᱮ ᱯᱩᱞᱤᱥ ᱯᱨᱚᱥᱟᱥᱚᱱ ᱴᱷᱮᱱ ᱠᱚᱱᱴᱟᱠᱴ ᱨᱮᱱᱟᱜ ᱵᱚᱱ ᱠᱳᱥᱤᱥᱟ, ᱤᱱᱯᱷᱚᱨᱢᱮᱥᱚᱱ ᱮᱢᱟᱣ ᱨᱮᱱᱟᱜ ᱵᱚᱱ ᱠᱳᱥᱤᱥᱟ᱾ ᱪᱮᱫᱟᱜ ᱥᱮ ᱜᱟᱛᱮ ᱠᱚ, ᱱᱚᱣᱟ ᱡᱤᱱᱫᱟ ᱵᱚᱢ ᱨᱮᱱᱟᱜ ᱫᱚ ᱠᱳᱭ ᱜᱟᱨᱮᱱᱴᱤ ᱵᱟᱝ ᱛᱟᱦᱮᱱ ᱠᱟᱱᱟ, ᱛᱤᱨᱮ ᱵᱤᱥᱯᱷᱳᱴᱚᱜᱼᱟ ᱟᱨ ᱪᱮᱫ ᱞᱮᱠᱟᱛᱮ ᱵᱤᱥᱯᱷᱳᱴᱚᱜᱼᱟ, ᱱᱚᱣᱟ ᱨᱮᱱᱟᱜ ᱠᱳᱭ ᱟᱵᱚ ᱫᱚ ᱟᱭᱰᱤᱭᱟ ᱵᱟᱝ ᱛᱟᱦᱮᱱ ᱠᱟᱱ ᱛᱟᱵᱚᱱᱟ᱾ ᱡᱟᱦᱟᱸ ᱵᱚᱢ ᱟᱨ ᱛᱟᱠᱱᱤᱠᱤ ᱴᱤᱢ ᱠᱚ ᱛᱟᱦᱮᱱ ᱠᱟᱱᱟ, ᱩᱱᱠᱩ ᱜᱮ ᱱᱚᱣᱟ ᱫᱚᱠᱚ ᱵᱩᱡᱷᱟᱹᱣ ᱫᱟᱲᱮᱭᱟᱜᱼᱟ ᱠᱤ ᱱᱚᱣᱟ ᱵᱚᱢ ᱛᱤᱨᱮ ᱰᱤᱯᱷᱤᱭᱩᱡᱚᱜᱼᱟ, ᱛᱤᱨᱮ ᱮᱠᱴᱤᱵᱷᱚᱜᱼᱟ ᱟᱨ ᱪᱮᱫ ᱞᱮᱠᱟᱛᱮ ᱰᱤᱮᱠᱴᱤᱵᱷᱮᱴ ᱦᱩᱭᱩᱜᱼᱟ ᱥᱮ ᱪᱮᱫ ᱞᱮᱠᱟᱛᱮ ᱰᱤᱯᱷᱤᱭᱩᱡᱽ ᱦᱩᱭ ᱫᱟᱲᱮᱭᱟᱜᱼᱟ, ᱡᱚᱛᱚᱣᱟᱜ ᱡᱟᱱᱠᱟᱨᱤ ᱩᱱᱠᱩ ᱴᱷᱮᱱ ᱜᱮ ᱛᱟᱦᱮᱱ ᱠᱟᱱᱟ᱾ ᱛᱚ ᱚᱱᱟᱛᱮ ᱡᱟᱦᱟᱸ ᱨᱮᱜᱮ ᱱᱚᱝᱠᱟᱱᱟᱜ ᱟᱡᱤᱵᱚ ᱜᱟᱨᱤᱵᱚ ᱪᱤᱡᱽ ᱵᱚᱱ ᱧᱮᱞ ᱧᱟᱢ ᱮᱫᱟ, ᱢᱮᱱᱠᱷᱟᱱ ᱥᱟᱱᱟᱢ ᱠᱷᱚᱱ ᱞᱟᱦᱟᱨᱮ ᱯᱩᱞᱤᱥ ᱯᱨᱚᱥᱟᱥᱚᱱ ᱱᱚᱣᱟ ᱨᱮᱱᱟᱜ ᱡᱟᱱᱠᱟᱨᱤ ᱵᱚᱱ ᱮᱢᱟᱣ ᱠᱚ ᱢᱟ᱾ ᱛᱚ ᱛᱚ ᱜᱟᱛᱮ ᱠᱚ, ᱛᱤᱦᱤᱧ ᱱᱚᱣᱟ ᱡᱟᱦᱟᱸ ᱵᱷᱤᱰᱤᱭᱳ ᱛᱟᱦᱮᱸ ᱞᱮᱱᱟ, ᱟᱹᱰᱤ ᱤᱱᱴᱟᱨᱮᱥᱴᱤᱝ ᱛᱟᱦᱮᱸ ᱞᱮᱱᱟ᱾ ᱟᱨ ᱵᱟᱦᱨᱟᱜᱚᱲᱟ ᱨᱮᱱ ᱡᱟᱦᱟᱸ ᱛᱤᱱᱟᱹᱜ ᱵᱟᱦᱨᱟᱜᱚᱲᱟ ᱟᱥᱯᱟᱥ ᱨᱮᱱ ᱡᱟᱦᱟᱸ ᱚᱱᱟ ᱯᱟᱱᱤᱯᱟᱲᱟ ᱟᱛᱳ ᱨᱮ ᱱᱚᱣᱟ ᱵᱚᱢ ᱫᱚ ᱧᱟᱢ ᱞᱮᱱᱟ, ᱚᱱᱟ ᱟᱛᱳ ᱨᱮᱱ ᱡᱟᱦᱟᱸ ᱛᱤᱱᱟᱹᱜ ᱜᱮ ᱥᱟᱱᱛᱟᱞ ᱠᱚ ᱛᱟᱦᱮᱸ ᱞᱮᱱᱟ ᱥᱮ ᱡᱟᱦᱟᱸ ᱛᱤᱱᱟᱹᱜ ᱦᱚᱲ ᱜᱮ ᱚᱱᱟ ᱟᱥᱯᱟᱥ ᱨᱮᱠᱚ ᱛᱟᱦᱮᱸ ᱞᱮᱱᱟ, ᱟᱹᱰᱤ ᱜᱮ ᱵᱚᱛᱚᱨ ᱠᱚ ᱛᱟᱦᱮᱸ ᱞᱮᱱᱟ ᱠᱤ ᱯᱟᱛᱟ ᱵᱟᱹᱱᱩᱜᱼᱟ, ᱱᱚᱣᱟ ᱵᱚᱢ ᱛᱤᱨᱮ ᱵᱤᱥᱯᱷᱳᱴᱚᱜᱼᱟ ᱟᱨ ᱛᱤᱨᱮ ᱟᱞᱮᱭᱟᱜ ᱞᱟᱥᱴ ᱫᱤᱱ ᱦᱩᱭᱩᱜᱼᱟ, ᱚᱱᱟ ᱨᱮᱱᱟᱜ ᱫᱚ ᱚᱠᱚᱭ ᱦᱚᱸ ᱜᱟᱨᱮᱱᱴᱤ ᱵᱟᱝ ᱛᱟᱦᱮᱱ ᱠᱚᱜᱼᱟ᱾ ᱞᱮᱠᱤᱱ ᱜᱟᱛᱮ ᱠᱚ, ᱚᱱᱟ ᱮᱨᱤᱭᱟ ᱨᱮᱱ ᱦᱚᱲ ᱱᱤᱛᱚᱜ ᱫᱚ ᱯᱷᱟᱭᱱᱟᱞᱤ ᱨᱟᱦᱟᱛ ᱨᱮᱱᱟᱜ ᱥᱟᱸᱥ ᱠᱚ, ᱥᱟᱸᱦᱮᱫ ᱠᱚ ᱦᱟᱛᱟᱣ ᱪᱩᱠᱟᱹᱣ ᱟᱠᱟᱫ, ᱪᱮᱫᱟᱜ ᱥᱮ ᱚᱱᱟ ᱵᱚᱢ ᱫᱚ ᱰᱤᱯᱷᱤᱭᱩᱡᱽ ᱦᱩᱭ ᱪᱩᱠᱟᱹᱣ ᱟᱠᱟᱱᱟ᱾